ᱫᱤᱞ ᱜᱮ ᱫᱟᱲᱮ ᱟᱨ ᱫᱟᱲᱮ ᱜᱮ ᱫᱷᱚᱱ᱾ ᱢᱟᱹᱱᱢᱤ ᱡᱟᱦᱟᱱᱟᱜ ᱮᱢ ᱠᱟᱹᱢᱤ ᱞᱟᱹᱜᱤᱫᱚᱜ ᱠᱟᱱ ᱠᱷᱟᱱ ᱱᱤᱦᱟᱹᱛ ᱢᱚᱱᱮᱨᱮ ᱢᱤᱫᱴᱟᱝ ᱡᱤᱫ ᱫᱚᱦᱚ ᱞᱟᱹᱠᱛᱤ ᱢᱮᱱᱟᱜᱼᱟ᱾ ᱟᱨ ᱢᱚᱱᱮᱨᱮ ᱡᱤᱫ ᱵᱟᱝ ᱛᱟᱦᱮᱱ ᱠᱷᱟᱱ ᱚᱱᱟ ᱠᱟᱹᱢᱤ ᱵᱟᱭ ᱯᱩᱨᱟᱹᱣ ᱫᱟᱲᱮᱭᱟᱜᱼᱟ᱾ ᱚᱱᱠᱟᱜᱮ ᱟᱢᱟᱜ ᱢᱚᱱᱮᱨᱮ ᱢᱤᱫᱴᱟᱝ ᱡᱤᱫ ᱛᱮᱭᱟᱨ ᱢᱮ, ᱛᱚᱦᱚᱫᱚᱜ ᱨᱮᱦᱚᱸᱧ ᱵᱟᱹᱧ ᱯᱟᱹᱪᱷᱞᱟᱹᱜᱼᱟ᱾ ᱪᱟᱦᱮ ᱡᱟᱦᱟᱸ ᱛᱤᱱᱟᱹᱜ ᱦᱚᱭ ᱫᱟᱜ ᱦᱩᱰᱩᱨ ᱵᱤᱡᱽᱞᱤ ᱥᱮᱴᱮᱨᱮᱱ, ᱦᱚᱭ ᱛᱮᱦᱚᱸ ᱟᱢᱟᱜ ᱡᱤᱫ ᱚᱦᱚᱭ ᱨᱟᱹᱯᱩᱫ ᱠᱮᱭᱟ, ᱫᱟᱜ ᱛᱮᱦᱚᱸ ᱟᱢᱟᱜ ᱡᱤᱫ ᱚᱦᱚᱭ ᱟᱹᱛᱩ ᱠᱮᱭᱟ᱾ ᱠᱷᱟᱹᱞᱤ ᱟᱢᱟᱜ ᱡᱤᱫ ᱠᱮᱴᱮᱡ ᱫᱚᱦᱚ ᱦᱩᱭᱩᱜ ᱛᱟᱢᱟ᱾ ᱠᱷᱟᱴᱟᱣ ᱵᱟᱢ ᱠᱷᱟᱴᱟᱣ ᱞᱮᱱ ᱨᱮᱦᱚᱸ ᱛᱚ ᱚᱠᱟᱨᱮ ᱡᱚᱢᱮᱢ ᱧᱟᱢᱟ? ᱵᱟᱢ ᱡᱚᱢ ᱞᱮᱠᱷᱟᱱ ᱡᱤᱣᱤ ᱡᱟᱹᱛᱤ ᱫᱚ ᱪᱤᱠᱟᱹᱛᱮᱢ ᱵᱟᱧᱪᱟᱣ ᱫᱚᱦᱚᱭᱟ? ᱚᱱᱟᱛᱮ ᱱᱤᱦᱟᱹᱛ ᱠᱷᱟᱴᱟᱣ ᱫᱚ ᱞᱟᱹᱠᱛᱤᱜ ᱠᱟᱱ ᱜᱮᱭᱟ᱾ ᱫᱤᱱ ᱪᱟᱞᱟᱜᱼᱟ, ᱨᱤᱱ ᱵᱟᱝ ᱦᱩᱭᱩᱜᱼᱟ, ᱵᱟᱛᱟᱣ ᱠᱤᱫᱟᱹᱧ᱾ ᱢᱮᱱᱠᱷᱟᱱ ᱚᱱᱠᱟ ᱟᱨᱡᱟᱣ ᱠᱟᱛᱮ ᱪᱮᱫ ᱦᱩᱭᱩᱜᱼᱟ? ᱦᱟᱯᱮᱱ ᱠᱟᱛᱷᱟ ᱫᱚᱢ ᱦᱤᱲᱤᱧ ᱠᱮᱫᱟ᱾ ᱛᱮᱦᱮᱧ ᱢᱮᱱᱟᱜ ᱟᱠᱟᱫ ᱢᱮᱨᱮ ᱢᱩᱨᱟᱹᱭ ᱫᱚᱦᱚᱭ ᱢᱮ, ᱦᱟᱯᱮᱱ ᱟᱞᱚ ᱠᱚᱥᱴᱚ ᱦᱩᱭᱩᱜ ᱛᱟᱢ ᱢᱟ᱾ ᱢᱟᱹᱱᱢᱤ ᱫᱟᱲᱮ ᱫᱚ ᱫᱤᱱ ᱫᱚ ᱵᱟᱝ ᱦᱟᱨᱟᱜᱼᱟ ᱵᱚᱭᱦᱟ, ᱫᱟᱲᱮ ᱢᱮᱱᱟᱜ ᱨᱮᱜᱮ ᱟᱨᱡᱟᱣ ᱨᱮᱱᱟᱜ ᱫᱟᱣ᱾ ᱱᱤᱛ ᱵᱟᱢ ᱟᱨᱡᱟᱣ ᱠᱷᱟᱱ ᱟᱫᱚ ᱛᱤᱥᱮᱢ ᱟᱨᱡᱟᱣᱟ? ᱢᱤᱫ ᱫᱤᱱ ᱵᱟᱝ ᱢᱤᱫ ᱫᱤᱱ ᱱᱚᱣᱟ ᱫᱷᱟᱹᱨᱛᱤ ᱠᱷᱚᱱᱮᱢ ᱪᱟᱞᱟᱣ ᱥᱟᱹᱨᱤᱜᱼᱟ, ᱪᱤᱞᱤ ᱦᱚᱸ ᱵᱟᱝ ᱠᱚ ᱩᱭᱦᱟᱹᱨ ᱫᱚᱦᱚ ᱢᱮᱭᱟ, ᱜᱚᱡ ᱮᱱ ᱥᱮ ᱪᱟᱵᱟᱭᱮᱱᱟ᱾ ᱢᱮᱱᱠᱷᱟᱱ ᱵᱟᱝᱟ ᱵᱚᱭᱦᱟ, ᱱᱚᱣᱟ ᱫᱷᱟᱹᱨᱛᱤ ᱨᱮ ᱦᱮᱡ ᱠᱟᱛᱮ ᱱᱚᱝᱠᱟ ᱠᱟᱹᱢᱤ ᱦᱚᱴᱚ ᱠᱟᱜ ᱢᱮ, ᱛᱟᱭᱚᱢ ᱫᱟᱨᱟᱢ ᱢᱤᱫ ᱵᱟᱨ ᱯᱤᱲᱦᱤ ᱠᱚ ᱩᱭᱦᱟᱹᱨ ᱫᱚᱦᱚ ᱫᱟᱲᱮᱭᱟᱢ ᱢᱟ, ᱥᱮ ᱟᱢᱟᱜ ᱠᱟᱛᱷᱟ ᱠᱚ ᱢᱮᱱ ᱢᱟ, ᱯᱷᱟᱱᱱᱟ ᱢᱤᱫᱴᱟᱝ ᱦᱚᱲᱮ ᱛᱟᱦᱮᱸ ᱠᱟᱱᱟ᱾ ᱟᱢ ᱧᱮᱞᱛᱮ ᱛᱟᱭᱱᱚᱢ ᱫᱟᱨᱟᱢ ᱦᱚᱲ ᱠᱚ ᱞᱟᱦᱟ ᱪᱟᱞᱟᱜᱼᱟ, ᱟᱢ ᱦᱚᱸᱛᱚ ᱛᱟᱭᱚᱢ ᱫᱟᱨᱟᱢ ᱟᱹᱭᱩᱨᱤᱡ ᱠᱟᱱᱟᱢ᱾ ᱟᱢ ᱧᱮᱞᱛᱮ ᱛᱟᱭᱱᱚᱢ ᱫᱟᱨᱟᱢ ᱯᱚᱯᱚᱝᱲᱟ ᱠᱚ ᱨᱟᱠᱟᱵ ᱦᱮᱡ ᱫᱟᱲᱮᱭᱟᱜ ᱢᱟ, ᱟᱨ ᱚᱱᱟ ᱠᱚ ᱥᱟᱱᱟᱢ ᱞᱟᱹᱜᱤᱫ ᱛᱮ ᱞᱟᱹᱠᱛᱤᱜ ᱠᱟᱱᱟ ᱡᱤᱫ᱾ ᱟᱢᱟᱝ ᱡᱤᱣᱤ ᱥᱮᱸᱜᱮᱞ᱾ ᱛᱮᱦᱮᱧ ᱡᱟᱦᱟᱸ ᱟᱢ ᱢᱚᱴᱚᱨ ᱜᱟᱹᱰᱤᱢ ᱞᱟᱜᱟᱭᱮᱫᱟ, ᱪᱤᱠᱟᱹᱛᱮ ᱫᱟᱹᱲᱮᱫ ᱠᱟᱱᱟ? ᱥᱮᱸᱜᱮᱞ᱾ ᱤᱧᱡᱤᱱ ᱵᱷᱤᱛᱨᱤ ᱨᱮ ᱱᱩᱱᱟᱹᱜ ᱥᱮᱸᱜᱮᱞ ᱡᱩᱞᱩᱜ ᱠᱟᱱᱟ, ᱟᱨ ᱚᱱᱟ ᱥᱮᱸᱜᱮᱞ ᱨᱮᱱᱟᱜ ᱮᱞᱟᱝ ᱛᱮᱜᱮ ᱜᱟᱹᱰᱤ ᱜᱟᱨᱡᱟᱣ ᱛᱮ ᱫᱟᱹᱲ ᱮᱫᱟ᱾ ᱚᱱᱠᱟᱜᱮ ᱟᱢᱟᱝ ᱦᱚᱲᱢᱚ ᱨᱮ ᱡᱤᱣᱤ ᱨᱮᱱᱟᱜ ᱚᱱᱟ ᱡᱤᱣᱤ ᱥᱮᱸᱜᱮᱞ ᱡᱩᱞ ᱦᱚᱪᱚᱭ ᱢᱮ, ᱟᱨ ᱢᱤᱫᱴᱟᱝ ᱡᱤᱫ ᱛᱮᱭᱟᱨ ᱢᱮ, ᱟᱨ ᱜᱟᱨᱡᱟᱣ ᱟᱛᱮ ᱢᱮᱱ ᱢᱮ, ᱤᱧᱤᱧ ᱠᱚᱨᱟᱣ ᱜᱮᱭᱟ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾